ᱡᱚᱦᱟᱨ ᱜᱮ, ᱛᱮᱦᱮᱧᱟᱜ ᱵᱞᱚᱜ ᱨᱮ ᱟᱨ ᱢᱤᱫᱴᱮᱱ ᱥᱟᱱᱟᱢ ᱠᱚ ᱥᱟᱹᱜᱩᱱ ᱫᱟᱨᱟᱢ᱾ ᱚᱱᱟ ᱥᱟᱶᱛᱮ ᱤᱧᱟᱹᱜ ᱫᱩᱞᱟᱹᱲ ᱢᱮᱥᱟ ᱠᱚᱨᱮ ᱥᱟᱱᱟᱢ ᱠᱚ ᱴᱷᱮᱱ ᱤᱧ ᱟᱹᱲᱛᱤ ᱠᱮᱜᱼᱟ᱾ ᱟᱨ ᱱᱚᱜᱼᱚᱭ ᱛᱟᱵᱚᱱ ᱦᱟᱸᱜ ᱛᱮᱦᱮᱧᱟᱜ ᱵᱞᱚᱜ ᱨᱮᱫᱚ ᱱᱚᱜᱼᱚ ᱱᱚᱝᱠᱟ ᱟᱨᱦᱚᱸ ᱦᱮᱡ ᱟᱠᱟᱱᱟᱞᱮ ᱜᱟᱰᱟ ᱢᱩᱰᱩ ᱥᱮᱫ᱾ ᱱᱚᱜᱼᱚ ᱱᱚᱝᱠᱟ ᱜᱟᱰᱟ ᱢᱩᱰᱩ ᱛᱟᱞᱮ, ᱱᱟᱣᱟ ᱱᱟᱣᱟ ᱫᱟᱜ ᱠᱚ ᱪᱮᱫ ᱞᱮᱠᱟ ᱦᱮᱸᱫᱮ ᱟᱠᱟᱱᱟ ᱟᱨ ᱠᱟᱹᱥᱤ ᱞᱟᱴᱟ ᱠᱚ ᱟᱹᱰᱤ ᱪᱮᱦᱨᱟ ᱜᱮ ᱦᱟᱨᱟ ᱟᱠᱟᱱᱟ, ᱪᱮᱫ ᱞᱮᱠᱟ ᱟᱹᱰᱤ ᱱᱟᱯᱟᱭ ᱜᱮ᱾ ᱟᱨ ᱛᱮᱦᱮᱧ ᱫᱚ ᱱᱟᱦᱟᱜ ᱱᱚᱜᱼᱚ ᱱᱚᱝᱠᱟ ᱱᱟᱦᱟᱜ ᱪᱮᱫ ᱠᱚᱪᱚ ᱱᱟᱦᱟᱜ ᱞᱮ ᱪᱤᱠᱟᱹ ᱜᱚᱫᱟ᱾ ᱟᱨ ᱛᱚᱵᱮ ᱵᱷᱤᱰᱤᱭᱳ ᱛᱟᱵᱚᱱ, ᱵᱷᱤᱰᱤᱭᱳ ᱧᱮᱞ ᱟᱠᱟ ᱨᱮᱜᱮ ᱛᱟᱦᱮᱱ ᱯᱮ᱾ ᱟᱨ ᱢᱟᱲᱟᱝ ᱥᱮᱫ ᱱᱟᱦᱟᱜ ᱟᱨᱚ ᱤᱱᱴᱟᱨᱮᱥᱴ ᱜᱮ ᱵᱩᱡᱷᱟᱹᱜᱼᱟ, ᱢᱟᱱᱮ ᱨᱟᱹᱥᱠᱟᱹ ᱫᱷᱟᱨᱟ ᱜᱮ ᱢᱟᱲᱟᱝ ᱥᱮᱫ ᱫᱚ᱾ ᱟᱫᱚ ᱚᱱᱟ ᱠᱚ ᱱᱟᱦᱟᱜ ᱛᱟᱵᱚᱱ ᱮᱱᱡᱚᱭ ᱯᱮ᱾ ᱡᱟᱦᱟᱸᱭ ᱠᱚ ᱛᱟᱵᱚᱱ ᱵᱟᱵᱚᱱ ᱥᱟᱵᱥᱠᱨᱟᱭᱤᱵ ᱠᱟᱜ, ᱥᱟᱵᱥᱠᱨᱟᱭᱤᱵ ᱠᱟᱜ ᱢᱟ, ᱟᱨ ᱞᱟᱭᱤᱠ, ᱥᱮᱭᱟᱨ, ᱠᱚᱢᱮᱱᱴ ᱯᱮ ᱛᱟᱵᱚᱱ᱾ ᱠᱚᱢᱮᱱᱴ ᱠᱟᱹᱡ ᱵᱟᱭ ᱦᱤᱡᱩᱜ ᱠᱟᱱᱟ, ᱛᱚᱵᱮ ᱫᱮᱞᱟ ᱵᱚᱱ ᱢᱟᱲᱟᱝ ᱥᱮᱫ ᱵᱚᱱ ᱧᱮᱞ ᱧᱚᱜᱟ᱾ ᱛᱚ ᱟᱞᱮ ᱫᱚ ᱱᱟᱦᱟᱜ ᱰᱤᱵᱷᱟᱭᱤᱰ ᱯᱩᱨᱟᱹ᱾ ᱧᱮᱞᱮᱫᱼᱟ ᱯᱮ, ᱪᱩᱲᱤ ᱠᱟᱱᱟ ᱥᱮ ᱪᱟᱠᱟ? ᱪᱟᱠᱟ, ᱪᱟᱠᱟ ᱠᱚ ᱪᱮᱫ ᱠᱚ, ᱥᱟᱜᱟᱲ ᱪᱟᱠᱟ ᱠᱚᱭ ᱦᱟᱹᱴᱤᱧᱮᱫᱼᱟ ᱛᱟᱞᱮ ᱱᱟᱦᱟᱜ, ᱟᱨ ᱟᱹᱜᱩ ᱦᱩᱭ ᱟᱠᱟᱱᱟ᱾ ᱟᱨ ᱱᱚᱰᱮ ᱫᱚ ᱢᱤᱫᱴᱟᱝ ᱱᱚᱜᱼᱚ ᱱᱟ ᱠᱚ ᱱᱟᱦᱟᱜ ᱛᱟᱞᱮ, ᱢᱟᱱᱮ ᱨᱮᱸᱜᱮᱡᱼᱟ ᱥᱮ ᱟᱹᱰᱤ ᱜᱷᱟᱹᱲᱤ ᱠᱚ, ᱟᱫᱚ ᱚᱱᱟ ᱦᱤᱥᱟᱹᱵ ᱱᱚᱣᱟ ᱫᱚ ᱱᱟᱦᱟᱜ ᱞᱮ ᱟᱹᱜᱩ ᱜᱚᱫ ᱠᱟᱜᱼᱟ᱾ ᱟᱨ ᱱᱚᱣᱟ ᱠᱚ ᱡᱚᱢ ᱵᱟᱲᱟ ᱠᱟᱛᱮ ᱦᱟᱱᱮ ᱚᱱᱮ ᱛᱩᱭᱩ ᱫᱮᱨᱮᱧ ᱠᱚᱦᱚᱸ ᱢᱮᱱᱟᱜᱼᱟ ᱱᱟᱦᱟᱜ᱾ ᱟᱨ ᱦᱟᱱᱟ ᱡᱟᱹᱨᱤ ᱨᱮᱫᱚ ᱢᱮᱱᱟᱜᱼᱟ ᱯᱷᱩᱴᱵᱚᱞ ᱠᱚ ᱥᱮ ᱪᱮᱫ ᱠᱚ, ᱯᱷᱩᱴᱵᱚᱞ ᱞᱮᱠᱟᱱᱟᱜ ᱠᱚ ᱢᱮᱱᱟᱜᱼᱟ᱾ ᱜᱳᱞ ᱟᱹᱲᱩ ᱠᱚ ᱥᱮ ᱯᱷᱩᱴᱵᱚᱞ ᱠᱚ ᱠᱟᱱᱟ᱾ ᱟᱨ ᱟᱹᱜᱩᱭ ᱛᱟᱞᱮ ᱫᱚ ᱱᱩᱜᱼᱩ ᱱᱟᱦᱟᱜ ᱟᱹᱰᱤ ᱢᱚᱨ ᱢᱚᱨ ᱜᱮ ᱦᱩᱭᱩᱜ ᱠᱟᱱᱟ ᱱᱟᱦᱟᱜ ᱪᱮᱞᱮ, ᱚᱱᱮ ᱰᱷᱮᱨ ᱜᱮ ᱱᱟᱦᱟᱜ᱾ ᱟᱨ ᱮᱠᱫᱚᱢ ᱟᱹᱵᱤᱱ ᱫᱚ ᱰᱷᱮᱨ ᱰᱷᱮᱨ ᱵᱤᱱ ᱤᱫᱤᱭᱮᱫ ᱪᱚᱝ᱾ ᱦᱮᱸ, ᱵᱟᱝ ᱜᱮ, ᱥᱚᱢᱟᱱ ᱥᱚᱢᱟᱱ ᱜᱮ ᱡᱚᱛᱚ᱾ ᱥᱚᱢᱟᱱ, ᱚᱱᱮ ᱟᱹᱵᱤᱱᱟᱜ ᱫᱚ ᱰᱷᱮᱨ ᱜᱮᱭᱟ᱾ ᱯᱷᱩᱲᱩᱜ ᱢᱟᱨᱟᱝ ᱜᱮ, ᱚᱱᱮ᱾ ᱢᱟᱨᱟᱝ ᱜᱮ ᱰᱷᱮᱨ ᱰᱷᱮᱨ᱾ ᱟᱹᱞᱤᱧ ᱞᱟᱹᱜᱤᱫ ᱫᱚ ᱠᱟᱹᱴᱤᱡ ᱠᱟᱹᱴᱤᱡ ᱜᱮ ᱪᱮᱞᱮ, ᱚᱱᱮ ᱟᱹᱠᱤᱱ ᱫᱚᱠᱤᱱ ᱦᱟᱛᱟᱣ ᱡᱚᱝ ᱠᱟᱱᱟ ᱦᱟᱱᱮ ᱩᱱᱟᱹᱜ ᱰᱷᱮᱨ᱾ ᱵᱟᱝ, ᱦᱤᱥᱟᱹᱵ ᱡᱚᱨᱤ ᱨᱮ᱾ ᱴᱷᱤᱠ ᱴᱷᱤᱠ ᱜᱮ ᱦᱤᱡᱩᱜᱼᱟ᱾ ᱯᱚᱴᱟ ᱛᱟᱢ ᱢᱟᱨᱟᱝ ᱠᱟᱱᱟ, ᱟᱢ ᱫᱚ ᱟᱞᱚᱢ ᱡᱚᱢᱟ ᱩᱱᱟᱹᱜ ᱫᱚ᱾ ᱦᱮᱸ? ᱛᱚ ᱡᱟᱦᱟᱸᱢ ᱢᱮᱱ ᱠᱮᱫ, ᱚᱱᱟᱛᱮ ᱟᱞᱚᱢ ᱟᱲᱟᱜᱟ, ᱚᱱᱟ ᱠᱟᱹᱴᱤ ᱠᱟᱜ ᱢᱮ ᱱᱟᱦᱟᱜ᱾ ᱚᱱᱟ ᱨᱚᱲ ᱛᱮ ᱠᱟᱹᱴᱤᱡ ᱠᱟᱹᱴᱤ ᱧᱚᱜ ᱛᱮ ᱟᱲᱟᱜ ᱢᱮ ᱱᱟᱦᱟᱜ, ᱚᱱᱟ ᱨᱚᱲ ᱟᱞᱚᱢ ᱟᱲᱟᱜᱟ᱾ ᱪᱮᱫ ᱱᱚᱣᱟ ᱫᱚ ᱱᱟᱦᱟᱜ? ᱟᱨ ᱱᱚᱣᱟ ᱫᱚ ᱱᱟᱦᱟᱜ ᱪᱮᱫ ᱨᱟᱥᱟ ᱠᱚ ᱯᱟᱞᱮᱱ? ᱦᱮᱸ? ᱦᱳᱭ, ᱦᱳᱭ, ᱨᱟᱥᱟ ᱠᱟᱱᱟ᱾ ᱢᱟᱥᱮ ᱧᱮᱞ ᱢᱮ ᱛᱟᱵᱚᱱ ᱪᱮᱫ ᱠᱟᱱᱟ, ᱠᱟᱹᱡ ᱵᱚᱱ ᱧᱮᱞ ᱧᱚᱜᱟ᱾ ᱚᱱᱟ ᱡᱩᱲᱩ ᱛᱮᱫ᱾ ᱚᱠᱟ ᱞᱮᱠᱟ ᱡᱮ ᱱᱚᱣᱟ ᱤᱭᱟᱹ ᱠᱟᱱᱟ ᱩᱱᱟᱹᱜ? ᱟᱹᱰᱤ ᱥᱤᱵᱤᱞ ᱜᱮᱭᱟ ᱪᱮ, ᱨᱚ ᱠᱚᱠᱚ ᱥᱮᱴᱮᱨ ᱩᱛᱟᱹᱨᱚᱜ ᱠᱟᱱ ᱫᱚ᱾ ᱨᱚ ᱞᱟᱜᱟ ᱠᱚ ᱞᱟᱜᱟ ᱠᱚ᱾ ᱛᱳᱢᱟᱨ ᱡᱮ ᱠᱤᱥ ᱡᱮ ᱱᱚᱱ ᱠᱤᱥ ᱪᱮᱫ ᱠᱟᱱᱟ ᱢᱟᱥᱮ? ᱚᱱᱮ ᱫᱩᱞᱮᱜᱼᱟ ᱱᱟᱦᱟᱜ, ᱪᱮᱫ ᱠᱟᱱ ᱪᱚ ᱚᱱᱟ ᱫᱚ ᱱᱟᱦᱟᱜ ᱵᱟᱭ ᱵᱟᱰᱟᱭᱚᱜᱼᱟ᱾ ᱜᱟᱱᱛᱟ ᱜᱩᱛᱩᱨ ᱜᱮ ᱧᱮᱞᱚᱜ ᱠᱟᱱᱟ ᱪᱮᱞᱮᱱ᱾ ᱵᱟᱝ ᱜᱮ, ᱯᱩᱨᱟᱹ ᱯᱷᱟᱭᱤᱱᱟᱜ ᱠᱟᱱᱟ᱾ ᱥᱟᱥᱟᱝ ᱠᱚ ᱮᱢ ᱠᱟᱜᱼᱟ᱾ ᱱᱚᱣᱟ ᱜᱮ ᱢᱮᱥᱟᱭᱟᱵᱚᱱ ᱦᱟᱯᱮ᱾ ᱠᱚ ᱢᱮᱛᱟᱜᱼᱟ ᱱᱟᱜ ᱥᱟᱥᱟᱝ᱾ ᱱᱚᱣᱟ ᱫᱚ ᱵᱩᱞᱩᱝ ᱫᱚ ᱪᱮᱫ ᱵᱟᱠᱷᱨᱟ? ᱢᱚᱪᱟ ᱥᱤᱵᱤᱞ ᱵᱟᱠᱷᱨᱟ, ᱥᱟᱥᱟᱝ ᱫᱚ ᱧᱮᱞ ᱪᱮᱦᱨᱟ ᱵᱟᱠᱷᱨᱟ᱾ ᱟᱨ ᱱᱚᱛᱮ ᱫᱚ ᱱᱟᱦᱟᱜ ᱜᱟᱰᱟ ᱢᱮᱱᱟᱜ ᱟᱠᱟᱫ, ᱜᱟᱰᱟ ᱯᱩᱞ ᱠᱟᱱᱟ ᱛᱟᱞᱮ᱾ ᱚᱱᱟ ᱯᱩᱞ ᱪᱮᱫ ᱞᱮᱠᱟ ᱧᱮᱞᱚᱜ ᱠᱟᱱᱟ ᱛᱟᱵᱚᱱ ᱱᱟᱦᱟᱜ ᱪᱮᱦᱨᱟ ᱜᱮ᱾ ᱟᱨ ᱱᱚᱰᱮ ᱠᱚᱜᱮ ᱱᱟᱦᱟᱜ ᱜᱟᱰᱟ ᱢᱩᱸᱰᱩ, ᱟᱨ ᱱᱚᱛᱮ ᱨᱮᱜᱮ ᱱᱟᱦᱟᱜ ᱨᱮᱭᱟᱲ ᱵᱟᱲᱟ ᱠᱚ ᱦᱩᱭᱩᱜᱼᱟ᱾ ᱵᱟᱱ ᱧᱚᱜ ᱞᱮᱱᱟ, ᱟᱫᱚ ᱠᱚᱢ ᱧᱚᱜ ᱠᱟᱱᱟ᱾ ᱛᱤᱱᱟᱹᱜ ᱪᱮᱦᱨᱟ ᱧᱮᱞᱚᱜ ᱠᱟᱱᱟ᱾ ᱜᱟᱰᱟ ᱢᱩᱸᱰᱩ ᱠᱚᱢᱟ ᱪᱮᱦᱨᱟ ᱜᱮ ᱧᱮᱞᱚᱜᱼᱟ, ᱵᱟᱰᱟᱭᱟᱵᱚᱱ᱾ ᱯᱩᱱᱭᱟᱹ ᱚᱲᱟᱜ ᱨᱮ ᱠᱟᱛᱷᱟ, ᱯᱩᱱᱭᱟᱹ᱾ ᱚᱱᱟ ᱵᱟᱹᱱᱩᱜᱼᱟ ᱱᱚᱰᱮ, ᱤᱧᱟᱹᱜ ᱱᱚᱰᱮ᱾ ᱟᱫᱷᱟᱨ ᱱᱚᱣᱟ ᱱᱚᱢᱵᱚᱨ ᱵᱟᱹᱱᱩᱜᱼᱟ ᱪᱮᱫ ᱦᱚᱸ ᱵᱟᱹᱱᱩᱜᱼᱟ᱾ ᱦᱮᱸ, ᱟᱫᱚ᱾ ᱦᱤᱡᱩᱜ, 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 ᱦᱤᱡᱩᱜ᱾ ᱡᱟᱦᱟᱸᱭ ᱛᱟᱭᱚᱢᱟ ᱩᱱᱤᱭᱟᱜ ᱫᱚ ᱠᱚᱰᱟ ᱦᱩᱭᱩᱜᱼᱟ ᱩᱱᱤᱭᱟᱜ᱾ ᱠᱷᱟᱨᱟᱯ ᱮᱱᱟ᱾ ᱚᱸᱰᱮ ᱦᱮᱰ ᱵᱟᱹᱱᱩᱜ᱾ ᱤᱧ ᱫᱚ ᱳᱯᱮᱱᱤᱝ ᱮ ᱦᱮᱞᱟ᱾ ᱱᱚᱣᱟ ᱚᱪᱚᱜ ᱱᱚᱣᱟ ᱡᱚᱢ ᱵᱟᱭ ᱜᱟᱱᱚᱜᱼᱟ᱾ ᱱᱚᱣᱟ ᱫᱚ ᱱᱚᱜᱼᱚ ᱱᱚᱝᱠᱟᱱᱟᱜ ᱡᱚᱢ ᱦᱩᱭᱩᱜ ᱠᱟᱱᱟ ᱮᱠᱫᱚᱢ᱾ ᱡᱟᱦᱟᱸ ᱵᱚᱸᱜᱟ ᱧᱚᱜᱟ ᱠᱚ ᱥᱮ ᱮᱦᱚᱵ ᱫᱚ᱾ ᱦᱳᱭ, ᱚᱱᱟ ᱫᱚ ᱵᱚᱸᱜᱟ, ᱜᱨᱟᱢ ᱯᱚᱧᱪᱟᱭᱮᱛ ᱯᱟᱦᱴᱟ ᱱᱟᱦᱟᱜ ᱱᱚᱝᱠᱟ ᱞᱮ ᱡᱚᱢᱮᱜᱼᱟ ᱱᱟᱦᱟᱜ᱾ ᱱᱚᱣᱟ ᱫᱚ ᱵᱤᱨᱭᱟᱱᱤ, ᱯᱮᱱᱰᱤᱝ ᱨᱮ ᱢᱮᱱᱟᱜᱼᱟ᱾ ᱰᱷᱮᱨ ᱟᱞᱚᱢ ᱡᱚᱢᱟ ᱟᱢ᱾ ᱤᱧ ᱫᱚ ᱦᱟᱴ ᱵᱟᱲᱮ ᱵᱮᱨᱮᱫ ᱟᱠᱟᱱᱟ ᱵᱟᱲᱟᱭ᱾ ᱯᱤᱱ ᱠᱳᱰ 75 ᱵᱷᱤᱰᱤᱭᱳ ᱠᱷᱟᱨᱟᱯ ᱮᱱᱟ᱾ 8᱾ ᱵᱟᱝ ᱠᱚᱨᱮ ᱠᱚᱱᱴᱟᱠᱴ ᱱᱚᱢᱵᱚᱨ ᱱᱚᱣᱟ ᱫᱚ ᱱᱟᱦᱟᱜ ᱛᱟᱵᱚᱱ ᱛᱩᱭᱩ ᱫᱮᱨᱮᱧ᱾ ᱟᱫᱚ ᱱᱚᱣᱟ ᱦᱚᱸ ᱠᱟᱹᱡ ᱥᱤᱵᱤᱞ ᱥᱚᱲᱚᱢᱚᱜ ᱠᱟᱱᱟ ᱥᱮ, ᱱᱚᱣᱟ ᱵᱟᱝ ᱡᱚᱢ ᱠᱷᱟᱱ ᱵᱮᱥ ᱵᱟᱭ ᱵᱩᱡᱷᱟᱹᱜᱼᱟ᱾ ᱤᱧ ᱴᱷᱮᱱ ᱟᱹᱜᱩ ᱠᱟᱱᱟ᱾ ᱱᱩᱭ ᱱᱟᱦᱟᱜ ᱰᱤᱥᱴᱟᱵ ᱤᱧ ᱠᱟᱱᱟᱭ ᱛᱟᱦᱞᱮ᱾ ᱚᱱᱮ ᱚᱱᱠᱟ, ᱚᱱᱮ ᱦᱮᱸ, ᱯᱩᱨᱟᱹ ᱦᱤᱨᱳ ᱠᱚᱲᱟ ᱛᱟᱞᱮ, ᱦᱤᱨᱳ ᱵᱟᱹᱵᱩ᱾ ᱦᱟᱯᱮ, ᱦᱟᱯᱮ, ᱦᱟᱯᱮ᱾ ᱯᱩᱨᱟᱹ ᱰᱤᱥᱴᱟᱵ ᱤᱧ ᱠᱟᱱᱟ, ᱥᱟᱨᱟ ᱫᱤᱱ ᱮᱥᱮᱫ ᱤᱧ ᱠᱟᱱᱟ ᱥᱮ, ᱠᱟᱹᱡ ᱦᱟᱯᱮ, ᱦᱟᱯᱮ᱾ ᱱᱚᱛᱮ ᱧᱚᱜ᱾ ᱟᱞᱮ ᱫᱚ ᱰᱟᱺᱜᱩᱣᱟᱹ ᱠᱚᱲᱟ᱾ ᱦᱳᱭ᱾ ᱟᱞᱮ ᱫᱚ ᱜᱨᱩᱯ᱾ ᱩᱱᱟᱹᱜ ᱪᱮᱦᱨᱟ ᱵᱩᱡᱷᱟᱹᱜ ᱠᱟᱱᱟ ᱫᱚ ᱟᱞᱚᱢ ᱢᱮᱱᱟ᱾ ᱦᱳᱴᱮᱞ ᱨᱮ ᱡᱚᱢ ᱚᱯᱮᱠᱷᱟ ᱱᱚᱰᱮ ᱟᱨᱦᱚᱸ ᱪᱮᱦᱨᱟ ᱱᱟᱯᱟᱭ ᱵᱩᱡᱷᱟᱹᱜ ᱠᱟᱱᱟ᱾ ᱦᱳᱴᱮᱞ ᱨᱮᱫᱚ ᱱᱚᱝᱠᱟ ᱪᱮᱦᱨᱟ ᱫᱚ ᱵᱟᱭ ᱵᱩᱡᱷᱟᱹᱜᱼᱟ, ᱱᱚᱰᱮ ᱱᱟᱯᱟᱭ ᱵᱩᱡᱷᱟᱹᱜ ᱠᱟᱱᱟ᱾ ᱡᱚᱢ ᱵᱩᱡᱷᱟᱹᱜ ᱠᱟᱱᱟ, ᱫᱤᱱ ᱜᱮ ᱱᱟᱦᱟᱜ ᱱᱚᱝᱠᱟ ᱡᱚᱢ ᱦᱩᱭᱩᱜ ᱯᱟᱞᱮ, ᱨᱳᱵᱵᱟᱨ ᱠᱚ ᱨᱳᱵᱵᱟᱨ᱾ ᱟᱢᱟᱜ ᱢᱤᱫᱴᱤᱡ ᱚᱰᱚᱠ ᱢᱮ ᱟᱨ ᱤᱧᱟᱹᱜ ᱢᱤᱫᱴᱤᱡ ᱫᱚ ᱱᱚᱰᱮ ᱤᱭᱟᱹ ᱞᱟᱝ ᱤᱭᱟᱹᱜᱼᱟ, ᱞᱟᱝ ᱞᱟᱜᱟᱭᱟ᱾ ᱱᱚᱜᱼᱚᱭ ᱱᱚᱰᱮ ᱛᱟᱞᱟᱝ ᱡᱟᱹᱯᱤᱫ ᱟᱠᱟᱫ ᱵᱟᱨᱭᱟ ᱜᱟᱱ, ᱦᱮᱞᱟ, ᱡᱟᱹᱯᱤᱫ ᱟᱠᱟᱫ ᱵᱟᱨᱭᱟ ᱜᱟᱱ᱾ ᱰᱷᱮᱨᱚᱜ ᱵᱟᱨᱭᱟ ᱜᱟᱱ᱾ ᱮᱱᱟᱝ ᱮ ᱡᱚᱢ ᱠᱟᱜ ᱵᱟᱭ ᱜᱟᱱᱚᱜ᱾ ᱱᱚᱛᱮ ᱫᱚ ᱪᱟᱵᱟ ᱩᱛᱟᱹᱨ ᱤᱧᱟ ᱮᱠᱫᱚᱢ᱾ ᱚᱱᱟ ᱥᱩᱨ ᱜᱮ ᱟᱵᱚ ᱫᱩᱲᱩᱵᱼᱟ᱾ ᱪᱟᱵᱟ ᱩᱛᱟᱹᱨ ᱤᱧᱟ᱾ ᱢᱤᱫᱴᱤᱡ ᱯᱟᱨᱥᱮᱞ ᱢᱮ, ᱢᱤᱫᱴᱤᱡ᱾ ᱚᱱᱟ ᱠᱚᱫᱚ ᱦᱟᱹᱴᱤᱧ ᱛᱮ ᱡᱚᱢ ᱢᱮ᱾ ସବୁ ମାଗୁଛି। ᱦᱚᱱᱮ ᱦᱩᱰᱤᱧ ᱫᱮᱞᱟ ᱫᱩᱲᱩᱵ ᱢᱮ ᱦᱟᱱᱮ᱾ ଆଉ ତ ସବୁ ଫିଲ୍ଅପ୍ ହେଇଗଲା। ᱚᱦᱚ᱾ ᱤᱧ ᱫᱩᱧ ᱦᱟᱹᱴᱤᱧᱟ, ᱱᱟ ᱟᱹᱠᱤᱱ ᱫᱚ ᱵᱟᱹᱠᱤᱱ ᱦᱟᱹᱴᱤᱧᱟ᱾ ᱦᱳᱭ, ᱢᱟᱱᱮ ᱦᱟᱹᱴᱤᱧ ᱜᱮᱭᱟ ᱠᱚ ᱢᱟᱨᱟᱝ ᱦᱚᱲ ᱫᱚ᱾ ᱤᱧ ᱫᱩᱧ ᱦᱟᱹᱴᱤᱧᱟ ᱠᱚ ᱠᱷᱟᱱ ᱵᱟᱠᱚ ᱦᱟᱹᱴᱤᱧᱟ, ᱢᱟᱱᱮ ᱩᱱᱟᱹᱜ ᱠᱚ ᱩᱛᱩ ᱠᱮᱫ ᱪᱟᱵᱟᱭᱮᱱᱟ᱾ ᱩᱛᱩ ᱫᱚ ᱵᱟᱝ᱾ ᱦᱚᱸ, ᱤᱫᱤ ᱢᱮ, ᱩᱛᱩ ᱠᱷᱟᱱ ᱤᱫᱤ ᱢᱮ᱾ ᱤᱫᱤ ᱢᱮ᱾ हो गया। ᱟᱹᱰᱤ ᱱᱟᱯᱟᱭ ᱵᱩᱡᱷᱟᱹᱣ ᱮᱱᱟ ᱡᱚᱢ ᱠᱚ᱾ ᱵᱟᱭ ᱡᱚᱢ ᱫᱟᱲᱮᱭᱟᱜ ᱠᱟᱱ ᱜᱮᱭᱟ᱾ ᱢᱮᱱᱟᱜ ᱥᱮ ᱵᱟᱝ? ᱮᱢᱮ ᱫᱚ ᱵᱟᱹᱪᱩᱜᱼᱟ᱾ ᱡᱟᱦᱟᱸ ᱨᱮ ᱛᱟᱦᱮᱱᱟ ᱟᱢᱟᱜ ᱨᱮ? ᱪᱟᱵᱟ᱾ ᱦᱚᱸ, ᱥᱚᱵᱽᱢᱤᱴ ᱦᱚᱪᱚ ᱮᱠᱴᱩ ᱫᱚ᱾ ᱰᱷᱮᱨ ᱵᱟᱠᱚ ᱧᱟᱢ, ᱡᱚᱛᱚ ᱦᱟᱹᱴᱤᱧ ᱦᱟᱹᱴᱤᱧ᱾ ᱱᱚᱣᱟ ᱫᱚ ᱵᱟᱭ ᱜᱤᱰᱤ ᱠᱟᱜ ᱠᱟᱱᱟ, ᱦᱚᱨ ᱵᱟᱠᱚ ᱫᱚᱦᱚᱭᱟ᱾ ᱚᱠᱟ? ᱦᱳᱭ, ᱜᱤᱰᱤ ᱦᱩᱭᱩᱜᱼᱟ ᱱᱟᱦᱟᱜ᱾ ᱱᱩᱭ ᱫᱚ ᱛᱟᱦᱞᱮ ᱵᱤᱡᱤ ᱯᱟᱨᱥᱚᱱ ᱱᱟᱜ ᱛᱟᱦᱮᱸ ᱞᱮᱱᱟ, ᱟᱫᱚ ᱛᱟᱭᱚᱢ ᱧᱚᱜ ᱠᱟᱱᱟᱭ᱾ ᱮᱠᱞᱟ ᱜᱮ ᱡᱚᱢ ᱡᱚᱝ ᱠᱟᱱᱟ ᱱᱤᱛᱚᱜ ᱫᱚ᱾ ତାଙ୍କର ପଢ଼ା ହଉଛି ନା ନାଇଁ? ᱩᱱᱟᱹᱜ ᱢᱟᱨᱟᱝ ᱢᱟᱨᱟᱝ ᱮ ᱪᱟᱦᱟᱵᱮᱜᱼᱟ, ᱪᱟᱦᱟᱵ ᱢᱚᱜᱮ ᱟᱫᱚ ᱱᱟᱜ᱾ ᱱᱟᱯᱟᱭ ᱧᱮᱞᱚᱜ ᱠᱟᱱᱟ ᱱᱤᱛᱚᱜ ᱫᱚ᱾ ᱜᱚᱫᱜᱚᱫᱤ, ᱜᱚᱫᱜᱚᱫᱤ ᱜᱮ ᱧᱮᱞᱚᱜ ᱠᱟᱱᱟ᱾ ᱟᱨ ᱱᱩᱠᱤᱱ ᱫᱚᱠᱤᱱ ᱨᱮᱭᱟᱲᱚᱜ ᱞᱟᱹᱜᱤᱫ ᱚᱸᱰᱮ ᱛᱤᱱᱟᱹᱜ ᱱᱟᱯᱟᱭ ᱯᱟᱭᱨᱟ ᱦᱚᱸ ᱵᱩᱰᱷᱤ ᱜᱟᱱᱚᱜᱼᱟ᱾ ᱯᱞᱮᱥ ᱥᱮᱫ ᱥᱮᱱ ᱦᱩᱭᱩᱜ ᱠᱟᱱᱟ ᱱᱟᱦᱟᱜ᱾ ᱱᱚᱜᱼᱚ ᱱᱚᱝᱠᱟ ᱢᱟᱲᱟᱝ ᱠᱟᱱᱟ ᱛᱟᱞᱮ᱾ ᱟᱨ ᱟᱞᱮ ᱫᱚ ᱱᱟᱜ ᱞᱮ ᱛᱟᱭᱚᱢ ᱜᱚᱫ ᱟᱠᱟᱱᱟ ᱱᱚᱜᱼᱚᱭ ᱱᱚᱝᱠᱟ᱾ ᱪᱮᱫ ᱞᱮᱠᱟ ᱧᱮᱞᱚᱜ ᱠᱟᱱᱟ ᱡᱟᱭᱜᱟ ᱠᱚᱛᱮ? ᱜᱟᱡᱟᱲ ᱜᱟᱡᱟᱲ ᱜᱮ ᱯᱟᱞᱮᱱ᱾ ᱞᱟᱹᱭ ᱯᱮ ᱦᱟᱸᱜ ᱛᱟᱵᱚᱱ ᱠᱚᱢᱮᱱᱴ ᱨᱮ᱾ ᱦᱮᱸ? ᱛᱟᱭᱚᱢ ᱠᱟᱱᱟ ᱱᱟᱜ ᱱᱤᱸᱰᱤᱨ ᱯᱤᱸᱰᱤᱨ ᱛᱟᱭᱚᱢ ᱢᱟᱲᱟᱝ᱾ ᱟᱨ ᱚᱠᱟ ᱥᱮᱫ ᱵᱚᱱ ᱪᱟᱞᱟᱜᱼᱟ? ᱦᱳᱭ, ᱱᱚᱰᱮ ᱨᱮᱦᱚᱸ ᱜᱮ᱾ ᱟᱨ ᱦᱟᱱᱛᱮ ᱢᱟ ᱱᱟᱦᱟᱜ ᱱᱚᱛᱮ ᱨᱮᱫᱚ ᱜᱟᱡᱟᱲ ᱥᱟᱸᱜᱟᱛ ᱢᱟᱹᱞᱤ ᱵᱟᱦᱟ ᱠᱚᱜᱮ ᱢᱮᱱᱟᱜᱼᱟ ᱦᱟᱱᱛᱮ ᱢᱟ᱾ ᱢᱟᱹᱞᱤ ᱵᱟᱦᱟ ᱥᱚᱸᱫᱷᱟᱲ ᱠᱚᱜᱮ ᱚᱱᱛᱮ ᱢᱟ ᱢᱮᱱᱟᱜᱼᱟ᱾ ᱱᱚᱣᱟ ᱠᱚᱨᱮ ᱜᱮ ᱵᱟᱭ ᱱᱟᱯᱟᱭᱟ᱾ ᱦᱳᱭ᱾ ᱟᱨ ᱜᱟᱡᱟᱲ ᱥᱟᱸᱜᱟᱛ ᱢᱮᱱᱟᱜ ᱠᱚᱣᱟ, ᱚᱰᱚᱠᱚᱜᱼᱟ ᱠᱚ ᱱᱟᱦᱟᱜ, ᱥᱚᱠᱛᱚ ᱠᱚ ᱜᱮᱜᱮᱨᱟ᱾ ᱛᱮᱦᱮᱧᱟᱜ ᱣᱟᱴᱟᱨ ᱯᱟᱥ ᱞᱟᱹᱜᱤᱫ ᱱᱚᱛᱮ ᱟᱞᱚ ᱠᱚ ᱢᱮᱱᱟᱜᱼᱟ, ᱜᱟᱡᱟᱲ ᱥᱟᱸᱜᱟᱛ ᱠᱚ ᱢᱮᱱᱟᱜ ᱟᱠᱟᱫ ᱠᱚᱣᱟ ᱱᱟᱦᱟᱜ᱾ ᱵᱟᱹᱞᱴᱤ ᱨᱮ ᱫᱟᱜ ᱤᱧ ᱟᱹᱜᱩ ᱠᱟᱱᱟ, ᱧᱩ ᱵᱟᱠᱷᱨᱟ ᱱᱟᱦᱟᱜ, ᱛᱮᱛᱟᱝ ᱠᱷᱟᱱ᱾ ᱚᱱᱟ ᱛᱮᱛᱟᱝ ᱠᱷᱟᱱ ᱥᱮ, ᱚᱱᱮ ᱜᱟᱰᱟ ᱫᱟᱜ ᱫᱚ ᱟᱹᱰᱤ ᱡᱤᱭᱟᱹᱲ ᱜᱮᱭᱟ ᱠᱚ ᱢᱮᱱᱟ, ᱚᱱᱟ ᱦᱤᱥᱟᱹᱵ ᱟᱹᱜᱩ ᱦᱩᱭ ᱠᱟᱱᱟ᱾ ᱟᱨ ᱚᱱᱟ ᱫᱷᱤᱨᱤ ᱠᱚ ᱛᱟᱵᱚᱱ ᱚᱨ ᱥᱚᱡᱷᱮ ᱵᱟᱲᱟ ᱢᱟ᱾ ᱢᱟᱹᱪᱤ ᱠᱚ ᱛᱟᱵᱚᱱ᱾ ᱚᱲᱟᱜ ᱵᱚᱱ ᱵᱮᱱᱟᱣᱟ ᱥᱮ ᱪᱮᱫ ᱞᱮᱠᱟ? ᱦᱳᱭ, ᱢᱟᱹᱪᱤ ᱠᱚ᱾ ᱪᱩᱞᱦᱟᱹᱧ ᱵᱮᱱᱟᱣ ᱦᱟᱛᱟᱲᱟ ᱵᱟᱠᱷᱟᱱ᱾ ᱦᱳᱭ, ᱪᱩᱞᱦᱟᱹ ᱠᱚ ᱵᱮᱱᱟᱣ ᱦᱟᱛᱟᱲ ᱢᱮ, ᱟᱨ ᱵᱟᱠᱷᱟᱱ ᱵᱟᱭ ᱜᱟᱱᱚᱜ ᱠᱟᱱᱟ᱾ ᱱᱚᱰᱮ ᱵᱮᱥ ᱜᱟᱱᱚᱜᱼᱟ᱾ ᱯᱮᱦᱞᱣᱟᱱ ᱛᱟᱞᱮ ᱱᱟᱦᱟᱜ ᱮᱠᱫᱚᱢ ᱟᱹᱜᱩ ᱠᱮᱜᱼᱟᱭ ᱯᱮᱦᱞᱣᱟᱱ᱾ ᱱᱤᱛᱚᱜ ᱫᱚ ᱱᱟᱦᱟᱜ ᱳᱯᱮᱱᱤᱝ ᱦᱩᱭᱮᱱᱟ᱾ ᱰᱟᱺᱜᱩᱣᱟᱹ ᱜᱨᱩᱯ ᱨᱮᱱᱟᱜ ᱱᱚᱣᱟ ᱫᱚ ᱦᱤᱨᱳᱜ ᱠᱟᱱᱟ ᱱᱟᱦᱟᱜ, ᱰᱟᱺᱜᱩᱣᱟᱹ ᱜᱨᱩᱯ᱾ ᱱᱚᱜᱼᱚᱭ ᱢᱤᱫᱴᱤᱡ ᱰᱟᱺᱜᱩᱣᱟᱹ ᱜᱨᱩᱯ ᱨᱮᱭᱟᱜ ᱵᱞᱮᱰ᱾ ᱢᱟᱱᱮ, ᱰᱟᱺᱜᱩᱣᱟᱹ ᱠᱚᱲᱟ ᱜᱷᱟᱹᱲᱤᱡ ᱫᱚ ᱥᱚᱠᱛᱚ ᱩᱱᱟᱹᱜ ᱫᱤᱱ ᱠᱷᱚᱱ ᱵᱟᱹᱧ ᱜᱮᱫ ᱵᱟᱲᱟ ᱟᱠᱟᱫ ᱠᱚᱣᱟ, ᱟᱫᱚ ᱱᱟᱣᱟ ᱱᱟᱣᱟ ᱜᱤᱧ ᱵᱩᱡᱷᱟᱹᱣᱮᱫᱼᱟ᱾ ᱠᱟᱹᱯᱪᱤ ᱠᱚ ᱵᱟᱠᱷᱟᱱ ᱞᱩᱛᱩᱨ ᱠᱚ ᱛᱟᱧ ᱜᱮᱫ ᱠᱟᱜᱼᱟ ᱦᱟᱸᱜ, ᱪᱮᱫ ᱞᱮᱠᱟᱧ ᱵᱩᱡᱷᱟᱹᱣᱮᱫᱼᱟ᱾ ᱩᱱᱟᱹᱜ ᱫᱤᱱ, ᱮᱠᱫᱚᱢ ᱤᱱᱟᱹ ᱦᱤᱞᱳᱜ ᱜᱮ ᱚᱸᱰᱮ ᱵᱚᱱ ᱜᱮᱫ ᱮᱱ, ᱟᱨ ᱩᱱᱟᱹᱜ ᱫᱤᱱᱮᱢ ᱢᱮᱱᱮᱫᱼᱟ, ᱚᱱᱮ ᱚᱸᱰᱮ ᱠᱷᱚᱱ᱾ ᱵᱟᱝ, ᱮᱱᱨᱮᱦᱚᱸ ᱜᱮ 2 ᱥᱚᱯᱛᱟᱦᱚ ᱠᱷᱚᱱ ᱡᱟᱹᱥᱛᱤ ᱦᱩᱭᱱᱟ ᱥᱮ, ᱢᱟᱱᱮᱧ ᱦᱤᱲᱤᱧ ᱦᱟᱛᱟᱲ ᱟᱠᱟᱫᱼᱟ᱾ ᱟᱨ ᱱᱚᱝᱠᱟ ᱜᱮ, ᱱᱚᱣᱟ ᱠᱟᱴᱨᱟᱯ ᱫᱚ ᱟᱨ ᱛᱤᱱᱟᱹᱜ ᱵᱚᱱ ᱧᱮᱞᱟ ᱱᱟᱦᱟᱜ, ᱟᱨᱦᱚᱸ ᱮᱴᱟᱜ ᱠᱚᱨᱮᱱᱟᱜ ᱛᱟᱭᱚᱢ ᱛᱮᱵᱚᱱ ᱧᱮᱞᱟ᱾ ᱥᱟᱹᱛ ᱟᱛᱮᱫ ᱱᱟᱦᱟᱜ ᱧᱮᱞ ᱦᱩᱭᱩᱜᱼᱟ ᱢᱮᱛᱟᱭ ᱢᱮ᱾ ᱥᱟᱹᱛ ᱟᱛᱮᱫ ᱪᱮᱫ ᱞᱮᱠᱟᱧ ᱧᱮᱞᱚᱜ ᱠᱟᱱᱟ ᱛᱟᱵᱚᱱ ᱱᱟᱦᱟᱜ, ᱞᱟᱹᱭ ᱯᱮ ᱛᱟᱵᱚᱱ ᱱᱟᱦᱟᱜ᱾ ᱱᱤᱛᱚᱜ ᱢᱟ ᱱᱚᱝᱠᱟ ᱱᱟᱜ ᱤᱧ ᱧᱮᱞᱚᱜ ᱠᱟᱱᱟ᱾ ᱠᱚᱢᱮᱱᱴ ᱛᱮ ᱟᱨ ᱠᱟᱹᱯᱪᱤ ᱥᱟᱹᱛ ᱮᱱ ᱯᱚᱨᱮ ᱵᱟᱹᱦᱩ ᱠᱚᱜᱮ ᱱᱟᱦᱟᱜ ᱵᱚᱱ ᱧᱮᱞ ᱠᱚᱣᱟ ᱢᱮᱱᱛᱮ ᱚᱱᱠᱟ ᱦᱚᱸ ᱞᱟᱹᱭ ᱠᱟᱜ ᱵᱤᱱ᱾ ᱪᱮᱫ ᱞᱮᱠᱟ ᱠᱚ ᱢᱮᱱᱮᱫ ᱛᱚᱵᱮ ᱟᱸᱡᱚᱢᱮᱫᱼᱟ ᱯᱮ ᱛᱟᱵᱚᱱ ᱱᱟᱦᱟᱜ᱾ ᱡᱮ ᱱᱟᱦᱟᱜ ᱯᱷᱳᱱ ᱟᱭ ᱢᱮ, ᱰᱟᱴᱟ ᱠᱚ᱾ ᱟᱨ ᱱᱤᱛᱚᱜ ᱫᱚ ᱱᱟᱦᱟᱜ ᱚᱸᱰᱮ ᱨᱮᱭᱟᱲ ᱦᱩᱭᱩᱜᱼᱟ᱾ ᱩᱱᱠᱩ ᱦᱟᱱᱛᱮ ᱟᱹᱰᱤ ᱵᱷᱤᱛᱨᱤ ᱨᱮ ᱵᱟᱠᱚ ᱧᱮᱞᱚᱜ ᱠᱟᱱᱟ, ᱦᱟᱱᱠᱩ ᱦᱤᱱᱟᱹᱝ᱾ ᱚᱸᱰᱮ ᱫᱚ ᱦᱟᱹᱠᱩ ᱠᱚ ᱜᱚᱡᱮᱫ ᱠᱚᱣᱟ ᱚᱸᱰᱮ ᱫᱚ᱾ ᱟᱨ ᱵᱚᱰᱤ ᱠᱷᱚᱱ, ᱫᱟᱨᱟ ᱠᱷᱚᱱ ᱠᱚᱢ ᱧᱚᱜ ᱠᱟᱱᱟ ᱥᱮ ᱵᱟᱱ ᱠᱚ᱾ ᱟᱨ ᱱᱚᱰᱮᱱᱟᱜ ᱠᱚ ᱰᱤᱡᱟᱭᱤᱱ ᱧᱚᱜᱮᱜᱼᱟ ᱱᱩᱭ ᱫᱚ᱾ ᱱᱚᱰᱮ ᱫᱚᱱ ᱦᱩᱭᱩᱜ ᱠᱟᱱᱟ᱾ ᱱᱚᱰᱮ ᱫᱚ ᱨᱮᱭᱟᱲ ᱯᱷᱟᱨᱪᱟ ᱠᱟᱛᱮ ᱱᱤᱛᱚᱜ ᱫᱚ ᱱᱟᱦᱟᱜ ᱞᱟᱲᱟᱣ ᱦᱩᱭᱩᱜᱼᱟ ᱚᱲᱟᱜ ᱥᱮᱫ᱾ ᱱᱚᱜᱼᱚ ᱱᱟ ᱜᱷᱟᱴ ᱠᱚ ᱱᱟᱦᱟᱜ, ᱟᱨ ᱱᱚᱰᱮ ᱫᱚ ᱱᱟᱦᱟᱜ ᱠᱟᱹᱡ ᱯᱟᱭᱨᱟ ᱵᱟᱲᱟ ᱦᱩᱭᱩᱜᱼᱟ ᱱᱤᱛᱚᱜ ᱫᱚ᱾ ᱟᱫᱚ ᱵᱟᱹᱦᱩ ᱠᱚ ᱵᱟᱝ ᱧᱟᱢ ᱞᱮᱠᱷᱟᱱ ᱱᱚᱜᱼᱚ ᱱᱚᱝᱠᱟ ᱱᱟᱦᱟᱜ ᱱᱤᱡᱮ ᱜᱮ ᱠᱚᱥᱴᱚ ᱯᱟᱲᱟᱜᱼᱟ, ᱟᱹᱰᱤ ᱠᱷᱟᱥ ᱠᱷᱚᱥ ᱛᱮ ᱯᱟᱲᱟᱜᱼᱟ᱾ ᱱᱚᱜᱼᱚᱭ ᱱᱚᱝᱠᱟ᱾ ᱟᱨ ᱦᱟᱹᱱᱤ ᱫᱚ ᱱᱟᱦᱟᱜ ᱦᱟᱹᱠᱩ ᱜᱚᱡ ᱨᱮ ᱫᱷᱩᱨᱟᱹᱣ ᱠᱟᱱᱟᱭ, ᱚᱱᱛᱮ ᱨᱮ ᱧᱟᱢᱮᱫ ᱠᱚᱣᱟᱭ᱾ ᱪᱮᱫ ᱪᱚᱭ ᱛᱚᱯᱟ ᱟᱠᱟᱫ ᱫᱚ, ᱚᱸᱰᱮ ᱜᱮᱞᱮᱡᱮᱜᱼᱟᱭ ᱱᱟᱦᱟᱜ᱾ ᱦᱟᱹᱬᱩ ᱞᱮᱠᱟ ᱟᱨ ᱵᱟᱝᱢᱟ ᱵᱟᱱᱟ ᱞᱮᱠᱟ ᱜᱮᱞᱮᱡᱮᱜᱼᱟᱭ ᱯᱩᱨᱟᱹ᱾ ᱪᱮᱫ ᱪᱚᱭ ᱛᱚᱯᱟ ᱟᱠᱟᱫ ᱱᱟᱦᱟᱜ, ᱵᱟᱭ ᱧᱟᱢ ᱫᱟᱲᱮᱭᱟᱜ ᱠᱟᱱᱟ᱾ ᱱᱩᱭ ᱫᱚ ᱚᱸᱰᱮ ᱢᱮᱱᱟᱭᱟ ᱯᱩᱨᱟᱹ ᱦᱤᱨᱳ ᱠᱚᱲᱟ ᱵᱟᱝ? ᱟᱢᱟᱜ ᱧᱩᱛᱩᱢ ᱪᱮᱫ? ᱟᱢᱟᱜ ᱧᱩᱛᱩᱢ ᱪᱮᱫ? ᱛᱚᱨ ᱱᱟ ᱠᱚ᱾ ଭୋଳା ଶଙ୍କର ନାୟକ। ହଁ, ନାୟକ। ନାୟକ ନାଇଁ, ତୁ ମାଝୀ ପିଲାଟା। ହେଁ? ଭୋଳା ଶଙ୍କର ମାଝୀ। ᱩᱱᱠᱩ ᱟᱞᱮ ᱠᱚ ᱯᱟᱭᱨᱟᱜ ᱠᱚ ᱪᱷᱩᱴᱟᱹᱣ ᱠᱟᱱᱟ, ᱮᱱᱡᱚᱭ ᱠᱚ ᱤᱫᱤᱭᱮᱜᱼᱟ, ᱮᱱᱡᱚᱭ ᱠᱚ ᱤᱫᱤᱭᱮᱜᱼᱟ ᱩᱱᱠᱩ ᱫᱚ᱾ ᱟᱹᱰᱤ ᱱᱟᱯᱟᱭ ᱧᱮᱧᱮᱞ ᱠᱟᱱ ᱤᱭᱟ ᱠᱚᱲᱟ᱾ ᱰᱮᱠ ᱤᱭᱟᱹ ᱟᱬᱜᱚᱭᱮᱱᱟ᱾ ᱛᱮᱦᱮᱧ ᱫᱚ ᱯᱩᱨᱟᱹ ᱯᱷᱩᱞ ᱮᱱᱡᱚᱭ ᱦᱩᱭᱩᱜ ᱠᱟᱱᱟ ᱚᱸᱰᱮ ᱫᱚ᱾ ᱜᱟᱰᱟ ᱨᱮ ᱠᱟᱹᱡ ᱫᱟᱜ ᱦᱤᱡᱩᱜ ᱠᱟᱱᱟ ᱥᱮ, ᱟᱹᱰᱤ ᱱᱟᱯᱟᱭ ᱧᱮᱞᱚᱜ ᱠᱟᱱᱟ᱾ ᱦᱚᱸ, ᱪᱮᱫ ᱯᱟᱭᱨᱟ ᱢᱟᱱᱮ ᱯᱟᱭᱨᱟ᱾ ᱤᱭᱟᱹ, ᱱᱚᱣᱟ ᱡᱟᱦᱟᱸ ᱥᱩᱭᱢᱤᱝ ᱯᱩᱞ ᱦᱚᱸ ᱵᱟᱭ ᱫᱟᱲᱮᱭᱟᱜᱼᱟ᱾ ᱢᱟᱱᱮ ᱟᱹᱰᱤ ᱱᱟᱯᱟᱭ ᱨᱮᱭᱟᱲ ᱵᱩᱡᱷᱟᱹᱜ ᱠᱟᱱᱟ, ᱡᱟᱦᱟᱸ ᱜᱟᱰᱟ ᱫᱟᱜ ᱞᱤᱸᱜᱤ ᱦᱤᱡᱩᱜ ᱠᱟᱱᱟ᱾ ᱚᱸᱰᱮ ᱜᱚᱫᱜᱚᱫᱤ ᱦᱚᱸ ᱢᱮᱱᱟᱜᱼᱟ, ᱜᱚᱫᱜᱚᱫᱤ ᱠᱷᱚᱱ ᱚᱱᱟ ᱮᱱᱡᱚᱭ ᱫᱚ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱩᱱᱠᱩ ᱟᱨᱦᱚᱸ ᱢᱮᱱᱟᱜ ᱠᱚᱣᱟ, ᱮᱱᱡᱚᱭ ᱟᱠᱟᱫ ᱜᱮ ᱢᱮᱱᱟᱜ ᱠᱚᱣᱟ᱾ ᱮᱱᱡᱚᱭ ᱢᱟᱱᱮ ᱯᱷᱩᱞ ᱮᱱᱡᱚᱭ᱾ ᱱᱟᱦᱟᱜ ᱟᱨ ᱢᱤᱫᱴᱮᱡ ᱫᱚ ᱯᱩᱨᱪᱷᱟᱹ ᱟᱠᱟᱭ ᱜᱮ ᱢᱮᱱᱟᱭᱟ᱾ ᱟᱹᱰᱤ ᱜᱟᱱ ᱥᱟᱸᱜᱮ ᱜᱮ ᱟᱹᱜᱩ ᱟᱠᱟᱭ᱾ ᱱᱚᱜᱼᱚᱭ ᱱᱤᱛᱚᱜ ᱫᱚ ᱦᱟᱸᱜ ᱨᱮᱭᱟᱲ ᱯᱷᱟᱨᱪᱟ ᱵᱟᱲᱟᱭᱮᱱᱟ ᱟᱨ ᱱᱤᱛᱚᱜ ᱫᱚ ᱥᱮᱱ ᱦᱩᱭᱩᱜᱼᱟ᱾ ᱟᱨ ᱟᱹᱰᱤᱜᱟᱱ ᱵᱷᱤᱰᱤᱭᱳ ᱠᱚᱦᱚᱸ ᱡᱤᱞᱤᱧ ᱮᱱᱟ ᱛᱟᱵᱚᱱ᱾ ᱟᱫᱚ ᱟᱨ ᱢᱟ ᱛᱚᱵᱮ ᱛᱟᱵᱚᱱ ᱛᱮᱦᱮᱧᱟᱜ ᱵᱞᱚᱜ ᱫᱚ ᱱᱚᱰᱮ ᱜᱮ ᱠᱮᱪᱮᱫ ᱮᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ ᱛᱟᱵᱚᱱ, ᱠᱚᱢᱮᱱᱴ ᱠᱟᱛᱮ ᱵᱟᱲᱟᱭ ᱦᱚᱪᱚᱧ ᱢᱮ᱾ ᱟᱨ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱵᱚ ᱠᱮᱪᱮᱫᱟ᱾ ᱥᱟᱱᱟᱢ ᱠᱚ ᱤᱧ ᱥᱮᱫ ᱠᱷᱚᱱ ᱡᱚᱦᱟᱨ᱾